ᱠᱟᱱᱟ, ᱱᱤᱱᱟᱹᱜ ᱦᱤᱢᱢᱚᱛ ᱦᱩᱭᱮᱱ ᱛᱟᱭᱟ ᱟᱵᱚᱣᱟᱜ ᱫᱤᱥᱚᱢ, ᱟᱵᱚᱣᱟᱜ ᱡᱷᱟᱲᱠᱷᱚᱸᱰ ᱨᱮ ᱛᱟᱦᱮᱸ ᱠᱟᱛᱮ ᱱᱩᱭ ᱱᱤᱛᱚᱜ ᱱᱚᱰᱮ ᱵᱚᱱ ᱴᱩᱸᱰᱤᱭᱮᱭᱟ᱾ ᱱᱚᱣᱟ ᱨᱮᱭᱟᱜ ᱮᱦᱥᱟᱥ ᱵᱤᱯᱤᱥᱤ ᱥᱟᱶᱛᱮ ᱯᱩᱨᱟᱹ ᱥᱚᱫᱚᱱ ᱨᱮ ᱥᱟᱱᱟᱢ ᱮᱢᱮᱞᱮ ᱴᱷᱮᱱ ᱱᱚᱣᱟ ᱵᱷᱟᱥᱟ, ᱱᱚᱣᱟ ᱵᱟᱠᱷᱨᱟ ᱛᱮ ᱪᱟᱞᱟᱜ ᱡᱟᱹᱨᱩᱲ᱾ होश में आओ, होश में आओ। सीपी सिंह, होश में आओ। होश में आओ, होश में आओ। ᱠᱟᱱᱟ, ᱛᱤᱱ ᱨᱮ ᱚᱞᱪᱤᱠᱤ ᱵᱷᱟᱥᱟ ᱪᱮᱫ ᱠᱟᱱᱟ ᱥᱮ ᱚᱠᱟ ᱨᱮᱠᱚ ᱯᱟᱲᱦᱟᱣᱮᱫ ᱠᱚ, ᱩᱱᱤ ᱫᱚ ᱢᱮᱱᱫᱟ ᱩᱲᱤᱭᱟ ᱠᱟᱱᱟ᱾ ᱛᱚ ᱚᱱᱠᱟᱱ ᱵᱤᱫᱷᱟᱭᱚᱠ ᱫᱚ ᱵᱤᱨᱳᱫᱷ ᱜᱮ ᱠᱟᱱᱟ, ᱚᱱᱠᱟᱱ ᱵᱤᱫᱷᱟᱭᱚᱠ ᱫᱚ ᱛᱤᱱ ᱯᱩᱛᱞᱟ ᱵᱚᱱ ᱡᱟᱞᱟᱣᱮᱫ ᱛᱟᱭᱟ᱾ ᱡᱷᱟᱲᱠᱷᱚᱸᱰ ᱯᱚᱱᱚᱛ ᱨᱟᱸᱪᱤ ᱠᱷᱚᱱᱟᱜ ᱢᱤᱫᱴᱤᱡ ᱟᱹᱰᱤ ᱢᱟᱨᱟᱝ ᱵᱨᱮᱠᱤᱝ ᱱᱤᱭᱩᱡᱽ ᱦᱤᱡᱩᱜ ᱠᱟᱱᱟ, ᱡᱟᱦᱟᱸ ᱫᱚ ᱥᱤᱯᱤ ᱥᱤᱝ, ᱨᱟᱸᱪᱤ ᱵᱤᱫᱷᱟᱭᱚᱠᱟᱜ ᱯᱩᱛᱞᱟᱹ ᱫᱚᱦᱚᱱ᱾ ᱟᱹᱫᱤᱵᱟᱹᱥᱤ ᱡᱟᱦᱟᱸ ᱛᱤᱱᱟᱹᱜ ᱯᱟᱹᱴᱷᱩᱣᱟᱹ ᱠᱚ ᱢᱮᱱᱟᱜ ᱠᱚᱣᱟ, ᱩᱱᱠᱩ ᱟᱡᱟᱜ ᱯᱩᱛᱞᱟᱹ ᱠᱚ ᱫᱚᱦᱚᱱ ᱟᱠᱟᱫ ᱛᱟᱭᱟ᱾ ᱜᱷᱚᱴᱚᱱ ᱱᱚᱣᱟ ᱫᱚ ᱵᱟᱨᱥᱤᱧ ᱞᱟᱦᱟᱨᱮ ᱦᱤᱱᱫᱤ ᱱᱤᱭᱩᱡᱽ ᱯᱮᱯᱟᱨ ᱨᱮ ᱢᱤᱫ ᱜᱩᱨᱞᱟᱹᱜ ᱠᱟᱱ ᱛᱟᱦᱮᱸᱫ ᱦᱮᱢᱚᱱᱛ ᱥᱚᱨᱮᱱᱟᱜ ᱯᱷᱳᱴᱳ ᱥᱟᱶᱛᱮ ᱚᱞᱪᱤᱠᱤ ᱛᱮ ᱯᱩᱨᱟᱹ ᱢᱤᱫᱴᱤᱡ ᱯᱮᱡᱽ ᱚᱞ ᱞᱮᱱᱟ᱾ ᱚᱱᱟ ᱫᱚ ᱵᱤᱜᱽᱜᱟᱯᱚᱱ ᱛᱟᱦᱮᱸ ᱞᱮᱱᱟ ᱢᱤᱫ ᱵᱟᱡᱮᱴ ᱨᱮᱱᱟᱜ, ᱡᱟᱦᱟᱸ ᱫᱚ ᱱᱟᱦᱟᱜ ᱦᱟᱢᱮᱱᱠᱚᱨ ᱵᱟᱡᱮᱴ ᱛᱟᱦᱮᱸ ᱞᱮᱱᱟ, ᱯᱩᱨᱟᱹ ᱢᱤᱫᱴᱤᱡ ᱵᱤᱜᱽᱜᱟᱯᱚᱱ ᱛᱟᱦᱮᱸ ᱞᱮᱱᱟ, ᱯᱩᱨᱟᱹ ᱢᱤᱫᱴᱤᱡ ᱯᱮᱡᱽ ᱦᱮᱢᱚᱱᱛ ᱥᱚᱨᱮᱱᱟᱜ ᱯᱷᱳᱴᱳ ᱛᱟᱦᱮᱸ ᱞᱮᱱᱟ ᱯᱩᱨᱟᱹ, ᱟᱨ ᱥᱟᱱᱛᱟᱲᱤ ᱛᱮ ᱚᱞᱪᱤᱠᱤ ᱛᱮ ᱚᱞ ᱟᱠᱟᱱᱟ᱾ ᱚᱱᱟ ᱠᱚ ᱧᱮᱞ ᱠᱟᱛᱮ ᱡᱟᱦᱟᱸ ᱞᱮᱠᱟ ᱢᱤᱫᱴᱤᱡ ᱨᱟᱸᱪᱤ ᱵᱤᱫᱷᱟᱭᱚᱠ ᱥᱤᱯᱤ ᱥᱤᱝ ᱩᱱᱤ ᱵᱤᱨᱳᱫᱷ ᱮ ᱥᱚᱫᱚᱨ ᱠᱟᱜᱼᱟ, ᱱᱚᱣᱟ ᱪᱮᱫ ᱚᱞ ᱟᱠᱟᱱᱟ, ᱪᱮᱫ ᱵᱷᱟᱥᱟ ᱛᱮ ᱚᱞ ᱟᱠᱟᱱᱟ, ᱟᱨ ᱚᱞᱪᱤᱠᱤ ᱯᱩᱨᱟᱹ ᱵᱤᱨᱳᱫᱷ ᱟᱠᱟᱜᱼᱟᱭ, ᱟᱨ ᱱᱚᱣᱟ ᱪᱮᱫ ᱠᱷᱟᱹᱛᱤᱨ ᱚᱞ ᱮᱱᱟ? ठीक है, मैं सिर्फ दो भाषा जानता हूँ, हिंदी और इंग्लिश। बांग्ला थोड़ा मोड़ा बोल पाता हूँ, समझ पाता हूँ। नागपुरी भी थोड़ा बोल भी सकता हूँ, समझ भी सकता हूँ। सच्चाई, इसके अलावा मुझे कोई भाषा नहीं आता। सरकार जो विज्ञापन जारी कर रही है, आप अखबार पढ़ते हैं? हाँ, मैंने अखबार मेरे पास है, मैंने देखा, बहुत कोशिश किया कि ये किस भाषा में, ये विज्ञापन पूरा एक पेज का है भैया, पूरा एक पेज का है। माननीय मुख्यमंत्री जी का फोटो है, सारा किस भाषा में है? तो आप लोग भी विद्वान लोग हैं, पत्रकार लोग भी, तो आप लोग देख के बता दीजिए कि किस भाषा में है या पढ़ के क्या लिखा हुआ है। ᱱᱚᱣᱟ ᱡᱩᱫᱤ ᱦᱚ ᱛᱮ ᱚᱞ ᱠᱚᱜᱼᱟ, ᱢᱩᱸᱰᱟᱹ ᱛᱮ ᱚᱞ ᱠᱚᱜᱼᱟ, ᱠᱷᱟᱰᱭᱟ ᱛᱮ ᱚᱞ ᱠᱚᱜᱼᱟ, ᱦᱚᱸ ᱵᱩᱡᱷᱟᱹᱣ ᱠᱚᱜᱼᱟ, ᱵᱟᱠᱷᱟᱱ ᱩᱲᱤᱭᱟ ᱛᱮ ᱚᱞ ᱠᱚᱜᱼᱟ, ᱦᱚᱸ ᱵᱩᱡᱷᱟᱹᱣ ᱠᱚᱜᱼᱟ, ᱱᱚᱣᱟ ᱪᱮᱫ ᱛᱮ ᱚᱞ ᱟᱠᱟᱱᱟ, ᱱᱚᱝᱠᱟᱱᱟᱜ ᱢᱤᱫᱴᱤᱡ ᱞᱟᱹᱭ ᱠᱟᱜᱼᱟᱭ᱾ ᱛᱚ ᱱᱚᱣᱟ ᱫᱚ ᱯᱩᱨᱟᱹ ᱚᱞᱪᱤᱠᱤ ᱨᱮᱱᱟᱜ ᱯᱩᱨᱟᱹ ᱚᱯᱚᱢᱟᱱ ᱦᱩᱭ ᱠᱟᱱᱟ᱾ ᱟᱨ ᱚᱞᱪᱤᱠᱤ ᱚᱱᱟ ᱚᱯᱚᱢᱟᱱ ᱦᱩᱭ ᱠᱟᱱ ᱠᱷᱟᱹᱛᱤᱨ ᱛᱮᱦᱮᱧ ᱟᱡᱟᱜ ᱯᱩᱛᱞᱟᱹ ᱠᱚ ᱫᱚᱦᱚᱱ ᱟᱠᱟᱫ ᱛᱟᱭᱟ᱾ ᱟᱨ ᱱᱚᱣᱟ ᱦᱚᱸ ᱥᱤᱯᱤ ᱥᱤᱝ ᱮ ᱞᱟᱹᱭᱮᱫ ᱛᱟᱦᱮᱸᱫ, "ᱤᱧ ᱦᱤᱱᱫᱤᱧ ᱵᱟᱲᱟᱭᱟ, ᱤᱝᱞᱤᱥ ᱤᱧ ᱵᱟᱲᱟᱭᱟ ᱟᱨ ᱠᱤᱪᱷᱤ ᱠᱤᱪᱷᱤ ᱵᱟᱝᱞᱟᱧ ᱵᱟᱲᱟᱭᱟ᱾" ᱢᱮᱱᱠᱷᱟᱱ ᱱᱚᱣᱟ ᱪᱮᱫ ᱵᱷᱟᱥᱟ ᱠᱟᱱᱟ? ᱚᱠᱟ ᱠᱷᱚᱱᱟᱜ ᱦᱮᱡ ᱮᱱᱟ? ᱪᱮᱫ ᱵᱷᱟᱥᱟ ᱠᱟᱱᱟ? ᱱᱚᱝᱠᱟᱱᱟᱜ ᱠᱚᱢᱮᱱᱴ ᱟᱠᱟᱫᱼᱟᱭ᱾ ᱟᱨ ᱱᱚᱣᱟ ᱠᱚ ᱤᱫᱤ ᱠᱟᱛᱮ ᱱᱚᱣᱟ ᱡᱷᱟᱲᱠᱷᱚᱸᱰ ᱯᱚᱱᱚᱛ ᱨᱮ ᱟᱹᱰᱤ ᱢᱟᱨᱟᱝ ᱫᱚᱱᱫᱚ ᱠᱨᱤᱭᱮᱴ ᱠᱟᱱᱟ, ᱡᱟᱦᱟᱸ ᱠᱤ ᱯᱷᱚᱲᱚ ᱨᱮ ᱦᱚᱞᱟᱱᱚᱜ ᱟᱡᱟᱜ ᱯᱩᱛᱞᱟᱹ ᱠᱚ ᱫᱚᱦᱚᱱ ᱟᱠᱟᱫ ᱛᱟᱭᱟ᱾ ᱠᱟᱛᱷᱟ ᱨᱮ ᱞᱟᱹᱭ ᱜᱚᱫᱚᱜᱼᱟ, ᱦᱮᱢᱚᱱᱛ ᱥᱚᱨᱮᱱ ᱥᱚᱨᱠᱟᱨ ᱡᱩᱫᱤ ᱡᱷᱟᱲᱠᱷᱚᱸᱰ ᱨᱮ ᱨᱟᱡᱽ ᱵᱷᱟᱥᱟ ᱞᱮᱠᱟᱛᱮ ᱥᱟᱱᱛᱟᱲᱤ ᱵᱷᱟᱥᱟ ᱡᱩᱫᱤ ᱢᱟᱱᱚᱛ ᱮ ᱮᱢᱟᱜ ᱠᱮᱭᱟ, ᱢᱮᱱᱠᱷᱟᱱ ᱛᱮᱦᱮᱧ ᱱᱚᱝᱠᱟᱱ ᱠᱚ ᱞᱟᱝᱪᱟᱴᱩᱣᱟᱹ, ᱡᱟᱦᱟᱸ ᱫᱚ ᱱᱟᱦᱟᱜ ᱵᱤᱡᱮᱯᱤ ᱨᱮᱱ ᱱᱮᱛᱟ ᱠᱚ ᱢᱮᱱᱟᱜ ᱠᱚᱣᱟ, ᱛᱮᱦᱮᱧ ᱱᱚᱝᱠᱟᱱᱟᱜ ᱨᱚᱲ ᱫᱟᱣ ᱵᱟᱝ ᱠᱚ ᱧᱟᱢ ᱠᱮᱭᱟ᱾ ᱛᱮᱦᱮᱧ ᱨᱚᱲ ᱫᱟᱣ ᱠᱚ ᱧᱟᱢᱟ ᱱᱚᱣᱟ ᱠᱷᱟᱹᱛᱤᱨ ᱡᱷᱟᱲᱠᱷᱚᱸᱰ ᱨᱮ ᱱᱤᱛ ᱫᱷᱟᱹᱵᱤᱡ ᱛᱮ ᱥᱟᱱᱛᱟᱲᱤ ᱨᱟᱡᱽ ᱵᱷᱟᱥᱟ ᱵᱟᱝ ᱦᱩᱭ ᱠᱟᱱ ᱠᱷᱟᱹᱛᱤᱨ ᱛᱮᱦᱮᱧ ᱱᱚᱝᱠᱟᱱ ᱠᱚ ᱵᱤᱡᱮᱯᱤ ᱨᱮᱱ ᱡᱟᱦᱟᱸ ᱞᱮᱠᱟ ᱱᱮᱛᱟ ᱥᱮᱛᱟ ᱠᱚ ᱱᱤᱛᱚᱜ ᱨᱚᱲ ᱨᱮᱱᱟᱜ ᱫᱟᱣ ᱱᱚᱣᱟ ᱠᱚ ᱧᱟᱢᱮᱜᱼᱟ᱾ ᱡᱟᱦᱟᱸ ᱫᱮᱞᱟ ᱛᱚᱵᱮ ᱩᱱᱠᱩ ᱠᱚᱣᱟᱜ ᱠᱟᱛᱷᱟ ᱵᱚᱱ ᱟᱸᱡᱚᱢᱟ, ᱡᱟᱦᱟᱸᱭ ᱯᱟᱹᱴᱷᱩᱣᱟᱹ ᱠᱚ ᱟᱡᱟᱜ ᱯᱩᱛᱞᱟᱹ ᱠᱚ ᱫᱚᱦᱚᱱ ᱟᱠᱟᱫ ᱛᱟᱭᱟ, ᱩᱱᱠᱩ ᱠᱚᱣᱟᱜ ᱠᱟᱛᱷᱟ ᱵᱚᱱ ᱟᱸᱡᱚᱢ ᱞᱮᱜᱮ᱾ ᱥᱟᱱᱛᱟᱲᱤ ᱵᱷᱟᱥᱟ ᱛᱮ ᱪᱟᱨᱪᱟ ᱠᱟᱨᱱᱟ ᱵᱚᱱᱫ ᱠᱟᱨᱳ᱾ ᱵᱚᱱᱫ ᱠᱟᱨᱳ, ᱵᱚᱱᱫ ᱠᱟᱨᱳ᱾ ᱥᱟᱱᱛᱟᱲᱤ ᱵᱷᱟᱥᱟ ᱛᱮ ᱪᱟᱨᱪᱟ ᱠᱟᱨᱱᱟ ᱵᱚᱱᱫ ᱠᱟᱨᱳ᱾ ᱵᱚᱱᱫ ᱠᱟᱨᱳ, ᱵᱚᱱᱫ ᱠᱟᱨᱳ᱾ ᱥᱟᱱᱛᱟᱲᱤ ᱵᱷᱟᱥᱟ ᱡᱤᱛᱠᱟᱹᱨ᱾ ᱡᱤᱛᱠᱟᱹᱨ, ᱡᱤᱛᱠᱟᱹᱨ᱾ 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 ᱥᱤᱯᱤ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱤᱯᱤ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱤᱯᱤ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱤᱯᱤ ᱥᱤᱝ ᱦᱳᱥ ᱢᱮ ᱟᱣ᱾ ᱦᱳᱥ ᱢᱮ ᱟᱣ, ᱦᱳᱥ ᱢᱮ ᱟᱣ᱾ ᱥᱤᱯᱤ ᱥᱤᱝ ᱦᱳᱥ ᱢᱮ ᱟᱣ᱾ ᱦᱳᱥ ᱢᱮ ᱟᱣ, ᱦᱳᱥ ᱢᱮ ᱟᱣ᱾ ᱥᱤᱯᱤ ᱥᱤᱝ ᱦᱳᱥ ᱢᱮ ᱟᱣ᱾ ᱦᱳᱥ ᱢᱮ ᱟᱣ, ᱦᱳᱥ ᱢᱮ ᱟᱣ᱾ ᱥᱟᱱᱛᱟᱲᱤ ᱵᱷᱟᱥᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱱᱛᱟᱲᱤ ᱵᱷᱟᱥᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱱᱛᱟᱲᱤ ᱵᱷᱟᱥᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱯᱤ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱤᱯᱤ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱤᱯᱤ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱟᱱᱛᱟᱲᱤ ᱵᱷᱟᱥᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱱᱛᱟᱲᱤ ᱵᱷᱟᱥᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱱᱛᱟᱲᱤ ᱵᱷᱟᱥᱟ ᱪᱟᱨᱪᱟ ᱠᱟᱨᱱᱟ ᱵᱚᱱᱫ ᱠᱟᱨᱳ᱾ ᱵᱚᱱᱫ ᱠᱟᱨᱳ, ᱵᱚᱱᱫ ᱠᱟᱨᱳ᱾ ᱥᱟᱱᱛᱟᱲᱤ ᱵᱷᱟᱥᱟ ᱠᱟ ᱪᱟᱨᱪᱟ ᱠᱟᱨᱱᱟ ᱵᱚᱱᱫ ᱠᱟᱨᱳ᱾ ᱵᱚᱱᱫ ᱠᱟᱨᱳ, ᱵᱚᱱᱫ ᱠᱟᱨᱳ᱾ ᱥᱤᱯᱤ ᱥᱤᱝ ᱦᱳᱥ ᱢᱮ ᱟᱣ᱾ ᱦᱳᱥ ᱢᱮ ᱟᱣ, ᱦᱳᱥ ᱢᱮ ᱟᱣ᱾ ᱥᱤᱯᱤ ᱥᱤᱝ ᱦᱳᱥ ᱢᱮ ᱟᱣ᱾ ᱦᱳᱥ ᱢᱮ ᱟᱣ, ᱦᱳᱥ ᱢᱮ ᱟᱣ᱾ ᱥᱟᱱᱛᱟᱲᱤ ᱵᱷᱟᱥᱟ ᱛᱮ ᱪᱟᱨᱪᱟ ᱠᱟᱨᱱᱟ ᱵᱚᱱᱫ ᱠᱟᱨᱳ᱾ ᱵᱚᱱᱫ ᱠᱟᱨᱳ, ᱵᱚᱱᱫ ᱠᱟᱨᱳ᱾ ᱥᱟᱱᱛᱟᱲᱤ ᱵᱷᱟᱥᱟ ᱛᱮ ᱪᱟᱨᱪᱟ ᱠᱟᱨᱱᱟ ᱵᱚᱱᱫ ᱠᱟᱨᱳ᱾ ᱵᱚᱱᱫ ᱠᱟᱨᱳ, ᱵᱚᱱᱫ ᱠᱟᱨᱳ᱾ ᱥᱤᱯᱤ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱤᱯᱤ ᱥᱤᱝ ᱢᱩᱨᱫᱟᱵᱟᱫ᱾ ᱢᱩᱨᱫᱟᱵᱟᱫ᱾ भाषा जितकर। जितकर, जितकर। संताली भाषा जितकर। जितकर, जितकर। ᱛᱮᱦᱮᱧ ᱱᱚᱰᱮ ᱟᱵᱚ ᱵᱚᱱ ᱡᱟᱨᱣᱟ ᱟᱠᱟᱱᱟ, ᱱᱚᱣᱟ ᱠᱷᱚᱱ ᱞᱟᱦᱟᱨᱮ ᱢᱟᱨᱟᱝ ᱨᱮ, ᱦᱮᱸ? ᱦᱳᱭ᱾ ᱞᱚᱠᱥᱢᱤ ᱫᱟ, ᱢᱤᱫ ᱫᱚᱢ ᱠᱮᱴᱮᱡ ᱛᱮ ᱟᱢ ᱱᱚᱣᱟ ᱵᱟᱵᱚᱫ ᱛᱮ ᱞᱟᱹᱭ ᱟᱵᱚᱱ ᱢᱮ᱾ ᱱᱤᱛᱚᱜ ᱜᱟᱹᱰᱤ ᱛᱮ ᱛᱚ ᱟᱹᱰᱤ ᱠᱚ ᱦᱚᱨᱚᱱ ᱵᱟᱲᱟᱭᱮᱫᱟ ᱛᱚ, ᱱᱩᱠᱩ ᱵᱩᱡᱷᱟᱹᱣ ᱪᱮ ᱱᱚᱰᱮ ᱟᱵᱚ ᱪᱮᱫ ᱞᱟᱹᱜᱤᱫ ᱱᱚᱰᱮ ᱵᱚᱱ ᱛᱤᱸᱜᱩ ᱟᱠᱟᱱᱟ᱾ ᱠᱮᱴᱮᱡ ᱛᱮ ᱞᱟᱹᱭ ᱟᱵᱚᱱ ᱟᱨ ᱦᱮᱞᱢᱮᱴ ᱛᱩᱫ ᱠᱟᱛᱮ ᱞᱟᱹᱭ ᱟᱵᱚᱱ ᱢᱮ᱾ ᱟᱵᱚ ᱫᱤᱥᱚᱢ ᱨᱮ 22 ᱜᱚᱴᱮᱡ ᱵᱷᱟᱥᱟ, ᱥᱟᱱᱛᱟᱞᱤ ᱦᱚᱸ ᱢᱮᱱᱟᱜᱼᱟ᱾ ᱚᱱᱟᱨᱮ 22 ᱜᱚᱴᱮᱡ ᱵᱷᱟᱥᱟ ᱠᱚ ᱥᱟᱝᱵᱤᱫᱷᱟᱱᱤᱠ ᱫᱟᱨᱡᱟ ᱠᱚ ᱧᱟᱢ ᱟᱠᱟᱫ᱾ ᱱᱤᱛᱚᱜ ᱟᱴᱷᱣᱤ ᱚᱱᱩᱥᱩᱪᱤ ᱨᱮ ᱟᱵᱚ ᱚᱞᱚᱜ ᱯᱟᱲᱦᱟᱜ ᱠᱟᱱ ᱜᱮᱭᱟ ᱵᱚᱱ, ᱟᱨ ᱥᱟᱱᱟᱢ ᱟᱴᱷᱣᱤ ᱚᱱᱩᱥᱩᱪᱤ ᱨᱮ ᱵᱚᱱ ᱧᱟᱢ ᱟᱠᱟᱫᱟ᱾ ᱚᱱᱟ ᱨᱮᱭᱟᱜ ᱥᱠᱨᱤᱯᱴ ᱫᱚ ᱟᱵᱚ ᱚᱞ ᱪᱤᱠᱤ ᱠᱟᱱ ᱛᱟᱵᱚᱱᱟ᱾ ᱚᱞ ᱪᱤᱠᱤ ᱵᱷᱟᱥᱟ ᱛᱮ ᱟᱵᱚ ᱚᱞ ᱞᱮᱫᱟ ᱵᱚ᱾ ᱱᱚᱣᱟ ᱥᱟᱭᱤᱰ ᱯᱮ ᱱᱚᱛᱮ᱾ ᱦᱟᱱᱛᱮ ᱥᱮᱫ ᱠᱷᱚᱱ᱾ ᱤᱭᱟᱹ ᱫᱚ ᱫᱟᱥᱛᱟᱵᱮᱡᱽ ᱨᱮᱭᱟᱜ, ᱤᱭᱟᱹ ᱨᱮᱭᱟᱜ ᱯᱮᱯᱟᱨ ᱮ ᱩᱰᱩᱠ ᱞᱮᱫᱟ, ᱚᱱᱟ ᱫᱚᱠᱚ ᱥᱤᱯᱤ ᱥᱤᱝ ᱵᱤᱫᱷᱟᱭᱚᱠ, ᱨᱟᱸᱪᱤ ᱢᱟᱦᱟᱱᱚᱜᱚᱨ ᱨᱮᱱ ᱵᱤᱫᱷᱟᱭᱚᱠ ᱥᱤᱯᱤ ᱥᱤᱝ ᱚᱠᱚᱭ ᱠᱟᱱᱟ, ᱦᱟᱲᱟᱢ ᱦᱚᱲ ᱵᱤᱫᱷᱟᱭᱚᱠ, ᱩᱱᱤ ᱵᱚᱞᱮ ᱵᱟᱭ ᱧᱮᱞ ᱴᱷᱤᱠ ᱠᱟᱫᱟ ᱛᱤᱱ ᱨᱮ ᱚᱞ ᱪᱤᱠᱤ ᱵᱷᱟᱥᱟ ᱪᱮᱫ ᱠᱟᱱᱟ ᱥᱮ ᱚᱠᱟ ᱨᱮᱠᱚ ᱯᱟᱲᱦᱟᱣᱮᱫ ᱠᱚ, ᱩᱱᱤ ᱫᱚ ᱢᱮᱱᱫᱟ ᱩᱲᱤᱭᱟ ᱠᱟᱱᱟ᱾ ᱛᱚ ᱚᱱᱠᱟᱱ ᱵᱤᱫᱷᱟᱭᱚᱠ ᱫᱚ ᱵᱤᱨᱳᱫᱷ ᱜᱮ ᱠᱟᱱᱟ, ᱚᱱᱠᱟᱱ ᱵᱤᱫᱷᱟᱭᱚᱠ ᱵᱚᱱ ᱛᱮᱦᱮᱧ ᱯᱩᱛᱞᱟ ᱵᱚᱱ ᱡᱟᱞᱟᱣᱮᱫ ᱛᱟᱭᱟ, ᱯᱩᱛᱞᱟ ᱵᱚᱱ ᱡᱩᱞ ᱛᱟᱭᱟ᱾ ᱛᱮᱦᱮᱧ ᱚᱱᱠᱟᱱ ᱵᱤᱫᱷᱟᱭᱚᱠ ᱚᱠᱚᱭ ᱵᱟᱭ ᱵᱟᱰᱟᱭ ᱠᱟᱱ ᱟᱴᱷᱣᱤ ᱚᱱᱩᱥᱩᱪᱤ ᱨᱮ ᱵᱷᱟᱥᱟ ᱪᱮᱫ ᱠᱚ ᱢᱮᱱᱟᱜᱼᱟ ᱵᱟᱹᱱᱩᱜᱼᱟ, 22 ᱜᱚᱴᱮᱡ ᱵᱷᱟᱥᱟ ᱨᱮ ᱟᱵᱚ ᱥᱟᱱᱛᱟᱞᱤ ᱦᱚᱸ ᱢᱮᱱᱟᱜᱼᱟ, ᱚᱱᱟ ᱦᱚᱸ ᱵᱟᱭ ᱵᱟᱰᱟᱭ ᱛᱮ ᱪᱮᱫ ᱩᱱᱤ ᱵᱤᱫᱷᱟᱭᱚᱠ ᱞᱮᱠᱟᱱ ᱦᱚᱲ ᱜᱮ ᱵᱟᱝ ᱠᱟᱱᱟᱭ᱾ ᱦᱟᱲᱟᱢ ᱦᱟᱲᱟᱢ ᱛᱮ ᱯᱟᱜᱽᱞᱟᱣ ᱠᱟᱱᱟ, ᱵᱚᱦᱚᱜ ᱠᱚ ᱦᱮᱲ ᱪᱟᱵᱟᱣ ᱠᱟᱱ ᱛᱟᱭᱟ᱾ ᱚᱱᱟᱛᱮ ᱩᱱᱤᱭᱟᱜ ᱯᱩᱛᱞᱟ ᱛᱮᱵᱚᱱ ᱡᱟᱞᱟᱣ ᱛᱟᱭᱟ ᱵᱚᱱ, ᱞᱚᱭᱮᱭᱟ ᱵᱚᱱ, ᱩᱱᱤ ᱵᱚᱱ ᱵᱟᱰᱟᱭ ᱦᱚᱪᱚᱭᱮᱭᱟ ᱟᱵᱚ ᱥᱟᱱᱛᱟᱞᱤ ᱵᱷᱟᱥᱟ ᱟᱵᱚ ᱢᱤᱫᱴᱮᱱ ᱚᱞ ᱪᱤᱠᱤ ᱵᱷᱟᱥᱟ ᱠᱟᱱ ᱛᱟᱵᱚᱱᱟ ᱟᱨ ᱟᱴᱷᱣᱤ ᱚᱱᱩᱥᱩᱪᱤ ᱨᱮ ᱢᱮᱱᱟᱜ ᱛᱟᱵᱚᱱᱟ ᱟᱨ ᱥᱚᱝᱵᱤᱫᱷᱟᱱ ᱫᱟᱨᱡᱟᱭ ᱧᱟᱢ ᱟᱠᱟᱫ ᱛᱟᱵᱚᱱᱟ᱾ ᱚᱱᱟ ᱤᱭᱟᱹᱛᱮ ᱩᱱᱤ ᱯᱩᱨᱡᱳᱨ ᱵᱚᱱ ᱵᱤᱨᱳᱫᱷᱤ ᱠᱟᱱᱟ ᱟᱨ ᱩᱱᱤ ᱵᱚᱱ ᱛᱮᱦᱮᱧ ᱵᱚᱱ ᱞᱚᱭᱮᱭᱟ, ᱡᱚᱞᱮᱭᱟ ᱵᱚᱱ᱾ ᱱᱤᱭᱟᱹ ᱠᱟᱛᱷᱟ ᱜᱤᱧ ᱢᱩᱪᱟᱹᱫ ᱮᱫᱟ᱾ ᱥᱤᱯᱤ ᱥᱤᱝ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱥᱤᱯᱤ ᱥᱤᱝ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱥᱤᱯᱤ ᱥᱤᱝ ᱢᱩᱨᱫᱟᱵᱟᱫ! ᱢᱩᱨᱫᱟᱵᱟᱫ, ᱢᱩᱨᱫᱟᱵᱟᱫ! संताली भाषा के साथ छेड़खानी बंद करो। बंद करो, बंद करो! संताली भाषा के साथ छेड़खानी बंद करो। बंद करो, बंद करो! ᱥᱤᱯᱤ ᱥᱤᱝ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱟᱨ ᱢᱤᱫ ᱫᱚᱢ ᱱᱚᱣᱟ ᱨᱮ ᱢᱤᱫᱴᱮᱱ ᱨᱚᱲ ᱮᱫᱟ, ᱱᱚᱣᱟ ᱵᱟᱵᱩ ᱱᱤᱛᱚᱜ ᱱᱩᱭ ᱨᱚᱲᱟᱭ᱾ ᱟᱵᱚ ᱱᱚᱣᱟ ᱥᱟᱱᱛᱟᱞᱤ ᱵᱷᱟᱥᱟ ᱪᱟᱠᱠᱟᱨ ᱨᱮ ᱤᱧ ᱦᱟᱢᱮᱥᱟ ᱨᱚᱲᱟ, ᱟᱴᱷᱣᱤ ᱚᱱᱩᱥᱩᱪᱤ ᱨᱮᱭᱟᱜ ᱵᱷᱟᱥᱟ ᱠᱟᱱ ᱛᱟᱵᱚᱱᱟ, ᱥᱚᱝᱵᱤᱫᱷᱟᱱᱤᱠ ᱵᱷᱟᱥᱟ ᱠᱟᱱ ᱛᱟᱵᱚᱱᱟ᱾ ᱟᱨ ᱟᱵᱚᱣᱟᱜ ᱵᱷᱟᱥᱟ ᱞᱮᱠᱟᱛᱮ IAS, IPS ᱵᱚᱱ ᱵᱮᱱᱟᱜ ᱠᱟᱱᱟ ᱥᱟᱱᱛᱟᱞᱤ ᱫᱚᱦᱚ ᱠᱟᱛᱮ, ᱦᱮᱸ? ᱟᱨ ᱥᱤᱯᱤ ᱥᱤᱝ ᱱᱤᱛᱚᱜ ᱥᱟᱱᱛᱟᱞᱤ ᱵᱟᱭ ᱵᱟᱲᱟᱭᱮᱫᱟ, ᱢᱮᱱᱫᱟ ᱩᱲᱤᱭᱟᱹ ᱠᱟᱱᱟ, ᱪᱮᱫ ᱠᱟᱱᱟ, ᱩᱲᱤᱭᱟᱹ ᱛᱮᱠᱚ ᱚᱞ ᱟᱠᱟᱫᱟ ᱥᱮ ᱵᱟᱝᱞᱟ ᱛᱮᱠᱚ ᱚᱞ ᱟᱠᱟᱫᱟ᱾ ᱡᱩᱫᱤ ᱟᱢᱟᱜ ᱱᱚᱣᱟ ᱡᱟᱱᱠᱟᱨᱤ ᱵᱟᱢ ᱵᱟᱲᱟᱭ ᱠᱷᱟᱡ, ᱥᱟᱱᱛᱷᱟᱞᱤ ᱵᱟᱵᱚᱫ ᱪᱮᱫ ᱜᱮ ᱟᱞᱚᱢ ᱨᱚᱲ ᱵᱟᱲᱟᱭᱟ, ᱵᱟᱝᱠᱷᱟᱱ ᱚᱲᱟᱜ ᱦᱚᱸᱞᱮ ᱡᱩᱸᱰᱤᱭᱟᱛᱟᱢᱟ, ᱚᱲᱟᱜ ᱦᱚᱸᱞᱮ ᱪᱟᱞᱟᱣ ᱟᱢᱟ᱾ ᱤᱱᱟᱹᱜ ᱜᱮ ᱨᱚᱲ ᱠᱟᱛᱮ ᱢᱩᱪᱟᱹᱫ ᱮᱫᱟ᱾ ᱢᱟ ᱵᱟᱹᱵᱩ, ᱟᱢ ᱢᱤᱫ ᱫᱚᱢ ᱨᱚᱲ ᱠᱟᱜ ᱢᱮ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱵᱚ ᱵᱚᱱ ᱢᱮᱱᱟ ᱟᱵᱚᱣᱟᱜ ᱨᱟᱡᱽ, ᱟᱵᱚᱣᱟᱜ ᱫᱤᱥᱚᱢ, ᱟᱵᱚᱨᱮᱱ ᱥᱚᱨᱠᱟᱨ, ᱟᱨ ᱟᱵᱚᱨᱮᱱ ᱥᱚᱨᱠᱟᱨ ᱛᱟᱦᱮᱱ ᱛᱩᱞᱩᱡ ᱛᱮᱦᱮᱧ ᱱᱚᱣᱟ ᱮᱠᱫᱚᱢ ᱚᱱᱠᱟᱱ ᱥᱟᱝᱵᱤᱫᱷᱟᱱᱤᱠ ᱯᱚᱫᱽ ᱨᱮ ᱛᱟᱦᱮᱸ ᱠᱟᱛᱮ ᱨᱟᱸᱪᱤ ᱞᱮᱠᱟᱱ ᱤᱱᱟᱹ ᱢᱟᱨᱮ ᱦᱟᱯᱲᱟᱢ ᱵᱤᱫᱷᱟᱭᱚᱠ ᱟᱵᱚ ᱢᱤᱫᱴᱟᱝ ᱟᱴᱷᱣᱤ ᱚᱱᱩᱥᱩᱪᱤ ᱨᱮ 22 ᱜᱚᱴᱮᱡ ᱵᱷᱟᱥᱟ ᱨᱮ ᱟᱴᱷᱣᱤ ᱚᱱᱩᱥᱩᱪᱤ ᱨᱮ ᱱᱚᱣᱟ ᱫᱚᱨᱡᱽ ᱠᱟᱱᱟ᱾ ᱟᱨ ᱛᱮᱦᱮᱧ ᱩᱱᱤ ᱱᱚᱣᱟ ᱵᱟᱠᱷᱨᱟ ᱛᱮ ᱨᱚᱲ ᱫᱟᱲᱮᱭᱟᱜ ᱠᱟᱱᱟ, ᱡᱮ ᱵᱷᱟᱥᱟ ᱛᱮ ᱚᱞ ᱟᱠᱟᱱᱟ, ᱤᱱᱟᱹ ᱦᱤᱢᱢᱚᱛ ᱦᱩᱭᱮᱱ ᱛᱟᱭᱟ ᱟᱵᱚᱣᱟᱜ ᱫᱤᱥᱚᱢ, ᱟᱵᱚᱣᱟᱜ ᱡᱷᱟᱲᱠᱷᱚᱸᱰ ᱨᱮ ᱛᱟᱦᱮᱸ ᱠᱟᱛᱮ ᱱᱩᱭ ᱱᱤᱛᱚᱜ ᱱᱚᱰᱮ ᱵᱚᱱ ᱪᱩᱸᱰᱤᱭᱮᱭᱟ᱾ ᱱᱚᱣᱟ ᱨᱮᱭᱟᱜ ᱮᱦᱥᱟᱥ ᱱᱩᱭ ᱥᱤᱯᱤ ᱥᱤᱝ ᱥᱟᱶᱛᱮ ᱯᱩᱨᱟᱹ ᱥᱚᱫᱚᱱ ᱨᱮᱱ ᱥᱟᱱᱟᱢ ᱮᱢᱮᱞᱮ ᱴᱷᱮᱱ ᱱᱚᱣᱟ ᱵᱷᱟᱥᱟ, ᱱᱚᱣᱟ ᱵᱟᱠᱷᱨᱟ ᱛᱮ ᱪᱟᱞᱟᱜ ᱡᱟᱹᱨᱩᱲ᱾ ᱥᱟᱱᱟᱢ ᱛᱤᱱᱟᱹᱜ ᱵᱤᱡᱮᱯᱤ ᱨᱮᱱ, ᱛᱤᱱᱟᱹᱜ ᱡᱮᱮᱢᱮᱢ ᱨᱮᱱ, ᱟᱵᱚᱨᱮᱱ ᱵᱤᱫᱷᱟᱭᱚᱠ, ᱟᱵᱚ ᱡᱮᱮᱢᱮᱢ ᱨᱮᱱ ᱵᱤᱫᱷᱟᱭᱚᱠ ᱱᱚᱣᱟ ᱵᱟᱠᱷᱨᱟ ᱛᱮᱠᱚ ᱛᱷᱤᱨ ᱟᱠᱟᱱᱟ ᱱᱤᱛᱚᱜ᱾ ᱪᱮᱫᱟᱜ? ᱩᱱᱠᱩᱣᱟᱜ ᱢᱚᱪᱟ ᱨᱮ ᱱᱤᱛᱚᱜ ᱜᱚᱛᱚᱢ ᱢᱮᱱᱟᱜᱼᱟ᱾ ᱪᱤᱠᱟᱹᱛᱮ ᱩᱱᱠᱩ ᱥᱟᱵᱷᱟ ᱨᱮ, ᱥᱚᱫᱚᱱ ᱨᱮ, ᱨᱳᱰ ᱨᱮ ᱱᱚᱣᱟ ᱠᱟᱛᱷᱟ ᱵᱟᱠᱚ ᱵᱤᱨᱳᱫᱷ ᱫᱟᱲᱮᱭᱟᱜ ᱠᱟᱱᱟ? ᱩᱱᱠᱩ ᱦᱚᱸ ᱱᱚᱣᱟ ᱠᱟᱛᱷᱟ ᱵᱚᱱ ᱵᱟᱲᱟᱭ ᱦᱚᱪᱚ ᱠᱚᱣᱟ᱾ ᱱᱚᱜᱼᱚᱭ ᱟᱵᱚ ᱱᱤᱛᱚᱜ ᱵᱚᱱ ᱡᱟᱨᱣᱟ ᱠᱟᱱᱟ ᱨᱟᱸᱪᱤ ᱠᱚᱞᱮᱡᱽ ᱥᱟᱢᱟᱝ ᱨᱮ᱾ ᱱᱚᱣᱟ ᱨᱮ ᱮᱦᱥᱟᱥ ᱦᱩᱭᱩᱜ ᱡᱟᱹᱨᱩᱲ᱾ ᱟᱴᱷᱣᱤ ᱚᱱᱩᱥᱩᱪᱤ ᱨᱮ ᱡᱷᱟᱲᱠᱷᱚᱸᱰ ᱨᱮ, ᱱᱚᱣᱟ ᱯᱩᱨᱟᱹ ᱵᱷᱟᱨᱚᱛ ᱨᱮ ᱱᱚᱣᱟ ᱵᱷᱟᱥᱟ ᱫᱚᱨᱡᱽ ᱟᱠᱟᱱᱟ᱾ ᱡᱩᱫᱤ माननीय सीपी सिंह विधायक महोदय, यदि आपको हमारी संताली भाषा के बारे में सटीक जानकारी नहीं है, तो उलझुल भाषा का प्रयोग और हमारी भाषा का बदनाम ना करें। इतना ही बोलकर मैं समाप्त करता हूँ। यदि आप इसमें माफी सार्वजनिक नहीं करते हैं, आज आपका यहाँ पुतला दहन हो रहा है, वो दिन दूर नहीं। यदि आप माफी नहीं मांगते हैं, आपका घर तक हमारा समाज, हमारा यूनियन जाएगा। सीपी सिंह मुर्दाबाद। मुर्दाबाद, मुर्दाबाद।